ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱟᱛᱮᱫ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱮᱛᱚᱦᱚᱵ ᱦᱩᱭᱩᱜ ᱠᱟᱱᱟ᱾ ᱥᱮᱨᱮᱧ ᱨᱮᱫᱚ ᱢᱮᱱᱟᱜ ᱠᱤᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱥᱮᱛᱟᱜ ᱥᱤᱥᱤᱨ ᱡᱟᱞᱮ ᱱᱟᱞᱟᱝᱜᱮ ᱫᱚ ᱢᱟᱹᱞᱤ ᱤᱥᱤᱨᱟᱭ ᱛᱮ ᱥᱟᱫᱚᱢ ᱩᱴᱟᱹᱭᱮᱱᱟ ᱜᱚ, ᱤᱥᱤᱨᱟᱭ ᱛᱮ ᱥᱟᱫᱚᱢ ᱩᱴᱟᱹᱭᱮᱱᱟ᱾ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱟᱨᱮᱭᱟᱱᱟᱜ ᱫᱮᱥ ᱫᱤᱥᱚᱢ ᱥᱟᱱᱛᱟᱲᱤ ᱦᱮᱞᱢᱮᱞ ᱨᱮ ᱥᱮᱞᱮᱫᱚᱜ ᱫᱤᱥᱟᱹ ᱫᱤᱥᱚᱢ ᱜᱚᱢᱠᱮ ᱢᱟᱱᱚᱛᱤᱭᱟᱹ ᱫᱨᱳᱯᱚᱫᱤ ᱢᱩᱨᱢᱩ ᱜᱟᱯᱟ ᱱᱚᱣᱟ ᱯᱚᱱᱚᱛ ᱛᱮ ᱦᱤᱡᱩᱜ ᱠᱟᱱᱟ᱾ ᱜᱟᱯᱟ ᱩᱱᱤ ᱫᱚ ᱵᱮᱲᱟ 10 ᱴᱟᱲᱟᱝ 55 ᱴᱤᱲᱤᱡ ᱨᱮ ᱵᱟᱜᱰᱳᱜᱨᱟ ᱩᱰᱟᱹᱱ ᱜᱷᱟᱹᱴᱤ ᱨᱮ ᱟᱬᱜᱚᱱᱟ᱾ ᱚᱸᱰᱮ ᱠᱷᱚᱱ ᱩᱱᱤ ᱫᱚ ᱥᱚᱲᱚᱠ ᱦᱚᱨᱛᱮ ᱵᱤᱫᱷᱟᱱᱱᱚᱜᱚᱨ ᱨᱮᱭᱟᱜ ᱜᱳᱥᱟᱭᱯᱩᱨ ᱡᱟᱯᱟᱜ ᱮᱭᱟᱨᱯᱳᱨᱴ ᱚᱛᱷᱚᱨᱤᱴᱤ ᱚᱯᱷ ᱤᱱᱰᱤᱭᱟ ᱦᱟᱜ ᱯᱩᱲᱤᱭᱟᱹ ᱨᱮ ᱥᱟᱯᱲᱟᱣ ᱟᱠᱷᱲᱟ ᱛᱮᱭ ᱥᱮᱴᱮᱨᱚᱜᱼᱟ᱾ ᱢᱟᱱᱚᱛᱤᱭᱟᱹ ᱢᱩᱨᱢᱩ ᱫᱚ ᱦᱮᱞᱢᱮᱞ ᱨᱮ ᱢᱟᱨᱟᱝ ᱯᱮᱲᱟ ᱞᱮᱠᱟᱛᱮ ᱵᱷᱟᱥᱚᱱ ᱮᱢ ᱛᱟᱭᱚᱢ ᱚᱸᱰᱮ ᱢᱤᱫᱴᱟᱝ ᱥᱟᱨᱡᱚᱢ ᱯᱚᱦᱟ ᱦᱚᱸᱭ ᱨᱚᱦᱚᱭᱟ᱾ ᱦᱮᱞᱢᱮᱞ ᱢᱩᱪᱟᱹᱫ ᱞᱮᱱᱠᱷᱟᱱ ᱜᱮ ᱫᱤᱥᱚᱢ ᱜᱚᱢᱠᱮ ᱫᱚ ᱚᱸᱰᱮ ᱠᱷᱚᱱ ᱜᱮ ᱱᱟᱣᱟ ᱫᱤᱞᱞᱤ ᱫᱤᱥᱟᱹᱭ ᱢᱚᱦᱰᱟᱜᱼᱟ᱾ ᱪᱟᱥ ᱜᱮ ᱵᱷᱟᱨᱚᱛᱤᱭᱚ ᱠᱟᱹᱣᱰᱤ ᱱᱤᱛᱤ ᱨᱮᱭᱟᱜ ᱵᱤᱥᱤ ᱡᱟᱝ ᱥᱟᱶᱛᱮ ᱫᱤᱥᱚᱢ ᱨᱮᱱᱟᱜ ᱞᱚᱭᱚᱝ ᱟᱱᱟᱜ ᱩᱛᱱᱟᱹᱣᱱᱤ ᱦᱚᱨ ᱰᱟᱦᱟᱨ ᱨᱮᱭᱟᱜ ᱧᱩᱢᱟᱱᱟᱜ ᱠᱷᱟᱢ ᱠᱷᱩᱱᱴᱤ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱢᱟᱨᱟᱝ ᱢᱚᱱᱛᱨᱤ ᱫᱚ ᱪᱟᱥ ᱟᱨ ᱟᱹᱛᱩ ᱰᱤᱦᱟᱹᱛ ᱟᱹᱨᱩ ᱯᱷᱮᱨᱟᱣ ᱟᱱᱟᱜ ᱥᱟᱛᱟᱢ ᱵᱟᱵᱚᱫ ᱛᱮ ᱵᱟᱡᱮᱴ ᱛᱟᱭᱚᱢ ᱢᱤᱫ ᱳᱭᱮᱵᱤᱱᱟᱨ ᱨᱮ ᱵᱷᱤᱰᱤᱭᱳ ᱠᱚᱱᱯᱷᱟᱨᱮᱱᱥ ᱛᱟᱞᱟᱛᱮ ᱱᱚᱣᱟ ᱥᱚᱫᱚᱨᱮ ᱢᱮᱱ ᱛᱚᱨᱟ ᱠᱮᱫᱼᱟ᱾ ᱟᱡᱟᱜ ᱥᱚᱨᱠᱟᱨ ᱫᱚ ᱪᱟᱥ ᱯᱟᱦᱴᱟ ᱢᱚᱡᱽᱵᱩᱛ ᱫᱤᱥᱟᱹ ᱞᱮᱛᱟᱲ ᱜᱮ ᱟᱭᱢᱟᱭ ᱯᱟᱹᱣᱲᱤ ᱟᱠᱟᱫᱼᱟ᱾ SIR ᱠᱟᱹᱢᱤᱦᱚᱨᱟ ᱨᱮ ᱵᱳᱭᱫᱷᱚ ᱵᱷᱳᱴᱟᱨ ᱠᱚᱣᱟᱜ ᱧᱩᱛᱩᱢ ᱵᱟᱫ ᱟᱠᱟᱱ ᱞᱟᱹᱞᱤᱥ ᱛᱮ ᱛᱨᱤᱱᱚᱢᱩᱞ ᱠᱚᱝᱜᱨᱮᱥ ᱱᱮᱛᱨᱤ ᱟᱨ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱫᱷᱚᱨᱢᱚᱛᱚᱞᱟ ᱨᱮ ᱯᱨᱚᱛᱤᱵᱟᱫ ᱫᱷᱚᱨᱱᱟ ᱨᱮ ᱫᱩᱲᱩᱵ ᱟᱠᱟᱱᱟ᱾ ᱰᱳᱨᱤᱱᱟ ᱠᱨᱚᱥᱤᱝ ᱥᱩᱨ ᱠᱷᱚᱱ ᱮᱥᱯᱞᱟᱱᱮᱰ ᱢᱮᱴᱨᱳᱣᱟᱜ 2 ᱱᱚᱢᱵᱚᱨ ᱜᱮᱴ ᱦᱟᱹᱵᱤᱡ ᱢᱚᱧᱪᱚ ᱛᱮᱭᱟᱨ ᱟᱠᱟᱱᱟ᱾ ᱱᱚᱛᱮ ᱠᱮᱱᱫᱨᱤᱭᱚ ᱥᱚᱦᱚᱫ ᱢᱚᱱᱛᱨᱤ ᱥᱩᱠᱟᱱᱛᱚ ᱢᱚᱡᱩᱢᱫᱟᱨ ᱢᱩᱠᱷᱭᱚ ᱢᱚᱱᱛᱨᱤ ᱱᱚᱣᱟ ᱠᱟᱹᱢᱤᱦᱚᱨᱟ ᱥᱚᱜ ᱥᱮᱴᱮᱡ ᱠᱟᱛᱮ ᱢᱮᱱ ᱟᱠᱟᱫᱼᱟ, ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮ ᱢᱩᱠᱷᱭᱚ ᱢᱚᱱᱛᱨᱤᱭᱟᱜ ᱫᱚ ᱵᱤᱨᱳᱫᱷᱤ ᱫᱚᱞ ᱱᱮᱛᱨᱤ ᱦᱩᱭᱩᱜ ᱜᱮ ᱱᱤᱪᱤᱛ ᱟᱠᱟᱱᱟ᱾ ᱛᱤᱱᱤᱱ ᱜᱟᱱ ᱚᱯᱷᱤᱥᱟᱨ ᱠᱚᱣᱟᱜ ᱜᱟᱹᱯᱷᱞᱟᱹᱛᱤ ᱠᱟᱨᱚᱱ ᱛᱮᱜᱮ ᱱᱚᱣᱟ ᱯᱚᱱᱚᱛ ᱨᱮᱭᱟᱜ ᱪᱩᱲᱟᱹᱱᱟ ᱵᱷᱳᱴᱟᱨ ᱞᱤᱥᱴᱤ ᱠᱷᱚᱱ ᱵᱮᱱᱮᱭᱟᱢ ᱦᱚᱨᱟᱛᱮ ᱟᱭᱢᱟ ᱢᱟᱱᱣᱟ ᱦᱟᱜ ᱧᱩᱛᱩᱢ ᱵᱟᱫ ᱟᱠᱟᱱᱟ ᱢᱮᱱᱛᱮ ᱵᱟᱪᱷᱚᱱ ᱠᱚᱢᱤᱥᱚᱱ ᱮ ᱫᱟᱹᱵᱤ ᱟᱠᱟᱫᱼᱟ᱾ ᱟᱭᱢᱟ ᱡᱟᱭᱜᱟ ᱨᱮᱜᱮ ᱧᱮᱞ ᱟᱠᱟᱱᱟ, Booth Level Officer, BLO, Assistant Electoral Registration Officer, AERO, Electoral Registration Officer, ERO, ᱟᱨ ᱡᱮᱞᱟ ᱵᱟᱪᱷᱱᱟᱱᱤ ᱚᱯᱷᱤᱥᱟᱨ ᱠᱚᱫᱚ ᱠᱚᱢᱤᱥᱚᱱᱟᱜ ᱦᱩᱠᱩᱢ ᱞᱮᱠᱟᱛᱮ ᱵᱟᱝ ᱠᱚ ᱠᱟᱹᱢᱤ ᱟᱠᱟᱫᱼᱟ᱾ ᱚᱱᱟ ᱫᱟᱨᱟᱭ ᱛᱮᱜᱮ ᱟᱭᱢᱟ ᱵᱷᱳᱴᱟᱨ ᱠᱚᱣᱟᱜ ᱛᱚᱛᱛᱷᱚ ᱴᱷᱤᱠ ᱴᱷᱟᱠ ᱵᱟᱝ ᱟᱯᱞᱳᱰ ᱟᱠᱟᱱᱟ ᱟᱨ ᱱᱚᱣᱟ ᱠᱟᱨᱚᱱ ᱛᱮᱜᱮ ᱩᱱᱠᱩᱣᱟᱜ ᱧᱩᱛᱩᱢ ᱦᱚᱸ ᱪᱩᱲᱟᱹᱣᱱᱟ ᱵᱷᱳᱴᱟᱨ ᱞᱤᱥᱴᱤ ᱨᱮ ᱵᱟᱝ ᱥᱮᱞᱮᱫ ᱟᱠᱟᱱᱟ ᱢᱮᱱᱛᱮ ᱵᱟᱪᱷᱚᱱ ᱠᱚᱢᱤᱥᱚᱱ ᱮ ᱫᱟᱹᱵᱤ ᱟᱠᱟᱫᱼᱟ᱾ ᱵᱤᱫᱷᱟᱱ ᱥᱚᱵᱷᱟ ᱵᱟᱪᱷᱱᱟᱣ ᱨᱮᱭᱟᱜ ᱥᱚᱡᱽ ᱥᱟᱯᱲᱟᱣ ᱛᱟᱱᱟᱪ ᱛᱚᱞᱟᱥ ᱠᱟᱛᱮ ᱧᱮᱞ ᱫᱤᱥᱟᱹ ᱢᱮᱭᱟᱝ ᱥᱤᱸᱜᱮ ᱢᱟᱦᱟ ᱵᱟᱪᱷᱚᱱ ᱠᱚᱢᱤᱥᱚᱱᱟᱜ ᱯᱩᱨᱟᱹ ᱵᱮᱧᱪ ᱱᱚᱣᱟ ᱯᱚᱱᱚᱛ ᱛᱮ ᱦᱤᱡᱩᱜ ᱠᱟᱱᱟ᱾ ᱠᱚᱢᱤᱥᱚᱱ ᱯᱟᱦᱴᱟ ᱠᱷᱚᱱ ᱯᱚᱱᱚᱛ ᱨᱮᱱ ᱥᱤᱨᱟᱹ ᱵᱟᱪᱷᱚᱱ ᱚᱯᱷᱤᱥᱟᱨ ᱴᱷᱮᱱ ᱠᱳᱞ ᱪᱤᱴᱷᱤ ᱨᱮ ᱱᱚᱣᱟ ᱵᱟᱲᱟᱭ ᱟᱠᱟᱱᱟ᱾ ᱯᱳᱭᱞᱳ ᱛᱮ ᱩᱱᱠᱩ ᱫᱚ ᱡᱟᱹᱛᱤᱭᱟᱹᱨᱤ ᱟᱨ ᱯᱚᱱᱚᱛ ᱛᱷᱚᱠ ᱨᱮᱱ ᱨᱟᱡᱽᱟᱹᱨᱤ ᱫᱚᱞ ᱨᱮᱱ ᱢᱟᱬᱛᱮ ᱠᱚ ᱥᱟᱶ ᱥᱟᱶᱛᱮ ᱟᱹᱱ ᱛᱚᱯᱚᱞ ᱯᱚᱨᱤᱥᱛᱷᱤᱛᱤ, ᱠᱮᱱᱫᱨᱤᱭᱚ ᱯᱷᱟᱹᱫ ᱛᱟᱬᱟᱜ ᱵᱮᱜᱚᱨ ᱡᱩᱫᱟᱹ ᱡᱩᱫᱟᱹ ᱥᱟᱛᱟᱢ ᱠᱚ ᱵᱟᱵᱚᱛ ᱛᱮ ᱠᱚᱢᱤᱥᱚᱱ ᱨᱮᱱ ᱥᱚᱦᱮᱫ ᱠᱚᱫᱚ ᱟᱭᱡᱤ, ᱰᱤᱟᱭᱡᱤ, ᱯᱩᱞᱤᱥ ᱠᱚᱢᱤᱥᱚᱱᱟᱨ, ᱯᱩᱞᱤᱥ ᱥᱩᱯᱟᱨ ᱟᱨ ᱡᱮᱞᱟ ᱵᱟᱪᱷᱱᱟᱱᱤ ᱚᱯᱷᱤᱥᱟᱨ ᱥᱟᱶ ᱠᱚ ᱜᱟᱯᱟᱞᱢᱟᱨᱟᱣᱟ᱾ ᱨᱟᱡᱽᱡᱚ ᱥᱚᱵᱷᱟ ᱨᱮ ᱯᱚᱪᱷᱤᱢ ᱵᱟᱝᱞᱟ ᱥᱟᱶᱛᱮ 10 ᱜᱚᱴᱟᱝ ᱯᱚᱱᱚᱛ ᱨᱮᱭᱟᱜ 37 ᱜᱚᱴᱟᱝ ᱴᱷᱟᱶ ᱨᱮ ᱵᱟᱪᱷᱱᱟᱣ ᱫᱤᱥᱟᱹ ᱡᱚᱢᱟ ᱟᱠᱟᱱ ᱵᱟᱪᱷᱱᱤ ᱥᱟᱠᱟᱢ ᱛᱮᱦᱮᱧ ᱯᱚᱨᱤᱠᱠᱷᱟ ᱠᱟᱛᱮ ᱧᱮᱞᱚᱜᱚᱜ ᱠᱟᱱᱟ᱾ ᱱᱚᱣᱟ ᱯᱚᱱᱚᱛ ᱠᱷᱚᱱ ᱡᱷᱚᱛᱚᱢ ᱨᱮ ᱢᱚᱬᱮ ᱜᱚᱴᱟᱝ ᱴᱷᱟᱶ ᱨᱮ ᱞᱟᱹᱜᱤᱫ ᱛᱨᱤᱱᱚᱢᱩᱞ ᱠᱚᱝᱜᱨᱮᱥ ᱨᱮᱱ ᱯᱩᱱ ᱡᱚᱱᱟ ᱟᱨ ᱵᱤᱨᱳᱫᱷᱤ ᱵᱤᱡᱮᱯᱤ ᱠᱷᱚᱱ ᱢᱤᱫᱴᱟᱝ ᱵᱟᱪᱷᱱᱤ ᱥᱟᱠᱟᱢ ᱡᱚᱢᱟ ᱟᱠᱟᱱᱟ᱾ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱫᱚ ᱢᱟᱨᱮᱱ ᱰᱤᱡᱤ ᱨᱟᱡᱤᱵ ᱠᱩᱢᱟᱨ, ᱯᱚᱱᱚᱛ ᱨᱮᱱ ᱢᱚᱱᱛᱨᱤ ᱵᱟᱵᱩᱞ ᱥᱩᱯᱨᱤᱭᱚ, ᱯᱷᱤᱞᱤᱢ ᱜᱟᱭᱱᱟᱦᱤ ᱠᱳᱭᱮᱞ ᱢᱚᱞᱞᱤᱠ ᱟᱨ ᱥᱩᱯᱨᱤᱢ ᱠᱳᱨᱴ ᱨᱮᱱ ᱟᱹᱱᱡᱤᱵᱤᱭᱟᱹ ᱢᱮᱱᱚᱠᱟ ᱜᱩᱨᱩᱥᱟᱢᱤ, ᱵᱤᱡᱮᱯᱤ ᱯᱟᱦᱴᱟ ᱠᱷᱚᱱ ᱫᱚ ᱨᱟᱦᱩᱞ ᱥᱤᱱᱦᱟ ᱵᱟᱪᱷᱱᱤ ᱥᱟᱠᱟᱢᱮ ᱡᱚᱢᱟ ᱟᱠᱟᱫᱼᱟ᱾ ᱞᱟᱹᱭ ᱛᱚᱨᱟ ᱞᱮᱠ ᱠᱟᱱᱟ, ᱵᱷᱳᱴ ᱫᱚ ᱛᱚᱸᱜᱮ ᱢᱟᱨᱪ ᱪᱟᱸᱫᱚ 16 ᱢᱟᱹᱦᱤᱛ ᱟᱛᱟᱝᱚᱜᱼᱟ ᱟᱨ ᱤᱱ ᱦᱤᱞᱚᱜ ᱜᱮ ᱚᱨᱡᱚ ᱦᱚᱸ ᱥᱚᱫᱚᱨᱚᱜᱼᱟ᱾ ᱰᱚᱠᱴᱚᱨ ᱥᱤ ᱵᱷᱤ ᱟᱱᱚᱱᱫ ᱵᱳᱥ ᱯᱚᱪᱷᱤᱢ ᱵᱟᱝᱞᱟ ᱯᱚᱱᱚᱛ ᱜᱚᱢᱠᱮᱭᱟᱜ ᱯᱚᱫ ᱮ ᱟᱲᱟᱜ ᱠᱮᱫᱟ᱾ ᱦᱚᱞᱟ ᱥᱤᱸᱜᱟᱹᱲ ᱞᱳᱠ ᱵᱷᱚᱵᱚᱱ ᱰᱚᱜᱚᱨ ᱨᱮ ᱵᱟᱰᱟᱭ ᱟᱠᱟᱱᱟ, ᱯᱚᱱᱚᱛ ᱜᱚᱢᱠᱮ ᱫᱚ ᱫᱤᱞᱞᱤ ᱨᱮ ᱛᱟᱦᱮᱱ ᱚᱠᱛᱚ ᱜᱮ ᱟᱡᱟᱜ ᱯᱚᱫ ᱟᱲᱟᱜ ᱪᱤᱴᱷᱤ ᱫᱤᱥᱚᱢ ᱜᱚᱢᱠᱮ ᱴᱷᱮᱱ ᱮ ᱠᱳᱞ ᱟᱠᱟᱫᱼᱟ ᱟᱨ ᱫᱤᱥᱚᱢ ᱜᱚᱢᱠᱮ ᱦᱚᱸ ᱚᱱᱟᱭ ᱟᱛᱟᱝ ᱟᱠᱟᱫᱼᱟ᱾ ᱢᱮᱱ ᱛᱚᱨᱟ ᱞᱮᱠ ᱠᱟᱱᱟ, ᱛᱟᱢᱤᱞᱱᱟᱲᱩ ᱨᱮᱱ ᱯᱚᱱᱚᱛ ᱜᱚᱢᱠᱮ ᱟᱨ ᱮᱱ ᱨᱚᱵᱤ ᱯᱚᱪᱷᱤᱢ ᱵᱟᱝᱞᱟ ᱨᱮᱱ ᱱᱟᱣᱟᱱ ᱯᱚᱱᱚᱛ ᱜᱚᱢᱠᱮ ᱦᱩᱭᱩᱜᱚᱜ ᱠᱟᱱᱟ᱾ ᱡᱷᱟᱲᱜᱨᱟᱢ ᱡᱮᱞᱟ ᱱᱚᱭᱟᱜᱨᱟᱢ ᱛᱷᱟᱱᱟ ᱨᱮᱭᱟᱜ 12 ᱱᱚᱢᱵᱚᱨ ᱚᱧᱪᱚᱞ ᱨᱮ ᱦᱮᱱᱟᱜ ᱪᱚᱱᱫᱨᱚᱨᱮᱠᱷᱟ ᱟᱛᱳ ᱨᱮ ᱛᱚᱸᱜᱮ ᱢᱟᱨᱪ ᱪᱟᱸᱫᱚ 2 ᱢᱟᱹᱦᱤᱛ ᱚᱛᱮ ᱢᱟᱦᱟ ᱦᱤᱞᱚᱜ ᱟᱹᱰᱤ ᱵᱷᱟᱹᱨᱤ ᱵᱷᱚᱨᱚᱢ ᱟᱨ ᱠᱩᱥᱤ ᱨᱟᱹᱥᱠᱟᱹ ᱛᱟᱞᱟᱛᱮ ᱵᱟᱦᱟ ᱯᱟᱨᱟᱵᱽ ᱠᱚ ᱢᱟᱱᱟᱣ ᱠᱮᱫᱼᱟ᱾ ᱥᱮᱛᱟᱜ ᱵᱮᱲᱟ ᱟᱛᱳ ᱨᱮᱱ ᱥᱟᱱᱟᱢ ᱠᱚ ᱥᱟᱶᱛᱮ ᱢᱚᱬᱮ ᱢᱟᱯᱟᱧᱡᱤ ᱠᱚ ᱟᱛᱮ ᱱᱟᱭᱠᱮ ᱵᱟᱵᱟ ᱥᱨᱤᱡᱚᱱ ᱢᱟᱱᱰᱤ ᱵᱚᱸᱜᱟ ᱵᱩᱨᱩ ᱠᱟᱹᱢᱤ ᱥᱟᱹᱛ ᱠᱮᱫᱼᱟ᱾ ᱚᱱᱟ ᱛᱟᱭᱚᱢ ᱛᱤᱠᱤᱱ ᱵᱮᱲᱟ ᱡᱟᱦᱮᱨ ᱥᱚᱲᱮ ᱡᱚᱢ ᱛᱟᱭᱚᱢ ᱛᱟᱨᱟᱥᱤᱧ ᱵᱮᱲᱟ ᱠᱷᱚᱱ ᱟᱹᱰᱤ ᱨᱟᱹᱥᱠᱟᱹ ᱨᱚᱢᱚᱡᱽ ᱵᱟᱦᱟ ᱮᱱᱮᱡ ᱥᱮᱨᱮᱧ ᱦᱩᱭ ᱮᱱᱟ᱾ ᱪᱚᱱᱫᱨᱚᱨᱮᱠᱷᱟ ᱟᱛᱳ ᱠᱷᱚᱱ ᱡᱚᱜᱚᱱᱱᱟᱛᱷ ᱴᱩᱰᱩ ᱱᱚᱣᱟᱭ ᱵᱟᱰᱟᱭ ᱦᱚᱪᱚ ᱟᱠᱟᱫ ᱞᱮᱭᱟ᱾ ᱚᱱᱛᱮ ᱡᱷᱟᱲᱜᱨᱟᱢ ᱡᱮᱞᱟ ᱱᱚᱭᱟᱜᱨᱟᱢ ᱛᱷᱟᱱᱟ ᱨᱮᱭᱟᱜ ᱜᱮ 10 ᱱᱚᱢᱵᱚᱨ ᱚᱧᱪᱚᱞ ᱨᱮ ᱦᱮᱱᱟᱜ ᱟᱸᱫᱷᱟᱨᱤᱥᱳᱞ ᱟᱛᱳ ᱨᱮᱦᱚᱸ ᱮᱱ ᱦᱤᱞᱚᱜ ᱜᱮ ᱟᱹᱰᱤ ᱨᱟᱹᱥᱠᱟᱹ ᱨᱚᱢᱚᱡᱽ ᱟᱨ ᱵᱷᱟᱹᱨᱤ ᱵᱷᱚᱨᱚᱢ ᱥᱟᱞᱟᱜ ᱵᱟᱦᱟ ᱯᱟᱨᱟᱵᱽ ᱠᱚ ᱢᱟᱱᱟᱣ ᱠᱮᱫᱼᱟ᱾ ᱥᱮᱛᱟᱜ ᱵᱮᱲᱟ ᱱᱟᱭᱠᱮ ᱵᱟᱵᱟ ᱥᱩᱥᱤᱞ ᱢᱩᱨᱢᱩ ᱟᱛᱳ ᱨᱮᱱ ᱢᱚᱬᱮ ᱢᱟᱯᱟᱧᱡᱤ ᱥᱟᱶᱛᱮ ᱟᱛᱳ ᱨᱮᱱ ᱦᱚᱲ ᱠᱚ ᱟᱛᱮ ᱵᱚᱸᱜᱟ ᱵᱩᱨᱩ ᱥᱟᱹᱛ ᱛᱟᱭᱚᱢ ᱛᱤᱠᱤᱱ ᱵᱮᱲᱟ ᱡᱟᱦᱮᱨ ᱥᱚᱲᱮ ᱥᱟᱱᱟᱢ ᱠᱚ ᱦᱟᱹᱴᱤᱧ ᱟᱱᱟ᱾ ᱛᱟᱨᱟᱥᱤᱧ ᱵᱮᱲᱟ ᱫᱚ ᱟᱛᱳ ᱨᱮᱱ ᱢᱟᱹᱫᱟᱹᱲᱤᱭᱟᱹ ᱟᱨ ᱱᱟᱪᱚᱱᱤ ᱠᱚ ᱵᱮᱜᱚᱨ ᱥᱳᱨ ᱥᱳᱯᱳᱨ ᱴᱚᱞᱟ ᱨᱮᱱ ᱟᱭᱢᱟ ᱢᱟᱹᱫᱟᱹᱲᱤᱭᱟᱹ, ᱱᱟᱪᱚᱱᱤ ᱟᱨ ᱧᱮᱧᱮᱞᱤᱭᱟᱹ ᱦᱚᱸᱠᱚ ᱥᱮᱴᱮᱨ ᱞᱮᱱᱟ᱾ ᱟᱸᱫᱷᱟᱨᱤᱥᱳᱞ ᱠᱷᱚᱱ ᱥᱟᱢᱟᱯᱚᱫᱚ ᱢᱩᱨᱢᱩ ᱱᱚᱣᱟᱭ ᱵᱟᱲᱟᱭ ᱦᱚᱪᱚ ᱟᱠᱟᱫ ᱞᱮᱭᱟ᱾ ᱢᱮᱭᱟᱝ ᱢᱮᱱᱫᱚ ᱥᱤᱸᱜᱮ ᱢᱟᱦᱟ ᱠᱷᱚᱱ ᱯᱚᱱᱚᱛ ᱨᱮᱭᱟᱜ 3 ᱜᱟᱱ ᱡᱮᱞᱟ ᱨᱮ ᱫᱟᱜ ᱡᱟᱹᱲᱤ ᱨᱮᱱᱟᱜ ᱟᱸᱥ ᱦᱮᱱᱟᱜᱼᱟ᱾ ᱛᱚᱵᱮ ᱜᱟᱯᱟ ᱦᱟᱹᱵᱤᱡ ᱡᱚᱛᱚᱢ ᱠᱷᱚᱱ ᱠᱚᱢ ᱮᱞᱟᱝ ᱡᱚᱠᱷᱟ 2 ᱠᱷᱚᱱ 4 ᱰᱤᱜᱽᱨᱤ ᱦᱟᱹᱵᱤᱡ ᱵᱟᱲᱦᱟᱣ ᱫᱟᱲᱮᱭᱟᱜᱼᱟ᱾ ᱟᱞᱤᱯᱩᱨ ᱨᱮ ᱛᱮᱦᱮᱧ ᱡᱚᱛᱚᱢ ᱠᱷᱚᱱ ᱠᱚᱢ ᱮᱞᱟᱝ ᱡᱚᱠᱷᱟ 23.3 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ, ᱡᱟᱦᱟᱸ ᱫᱚ ᱥᱟᱹᱵᱤᱠ ᱠᱷᱚᱱ 2.3 ᱰᱤᱜᱽᱨᱤ ᱵᱟᱹᱲᱛᱤ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱨᱩᱥᱤᱠᱟ ᱢᱟᱱᱰᱣᱟ, ᱢᱟᱠᱞᱟ ᱩᱛᱛᱚᱨᱯᱟᱲᱟ, ᱦᱩᱜᱽᱞᱤ᱾ ᱡᱚᱛᱚ ᱠᱚᱯᱮ ᱥᱮᱴᱮᱨ ᱟᱠᱟᱱ ᱛᱟᱵᱚᱱᱟ? ᱦᱮᱸ᱾ ᱛᱟᱦᱞᱮ ᱠᱷᱟᱱ ᱚᱠᱚᱭ ᱠᱚᱯᱮ ᱥᱮᱴᱮᱨ ᱟᱠᱟᱱᱟ, ᱢᱤᱫ ᱢᱤᱫ ᱛᱮ ᱧᱩᱛᱩᱢ ᱞᱟᱹᱭ ᱛᱟᱵᱚᱱ ᱯᱮᱥᱮ᱾ ᱤᱧᱟᱹᱜ ᱧᱩᱛᱩᱢ ᱫᱚ ᱚᱨᱪᱚᱱᱟ ᱥᱚᱨᱮᱱ᱾ ᱤᱧᱟᱹᱜ ᱧᱩᱛᱩᱢ ᱫᱚ ᱤᱱᱫᱨᱟᱱᱤ ᱵᱟᱥᱠᱮ᱾ ᱤᱧᱟᱹᱜ ᱧᱩᱛᱩᱢ ᱫᱚ ᱚᱱᱟᱢᱤᱠᱟ ᱦᱟᱸᱥᱫᱟ᱾ ᱤᱧᱟᱹᱜ ᱧᱩᱛᱩᱢ ᱫᱚ ᱵᱤᱵᱷᱟᱥ ᱦᱟᱸᱥᱫᱟ᱾ ᱤᱧ ᱫᱚ ᱢᱟᱨᱥᱟᱞ ᱦᱮᱢᱵᱨᱚᱢ᱾ ᱥᱟᱱᱟᱢ ᱠᱚ ᱱᱟᱯᱟᱭ ᱜᱮᱯᱮ ᱛᱟᱦᱮᱸ ᱠᱟᱱᱟ ᱛᱚ? ᱦᱮᱸ, ᱱᱟᱯᱟᱭ ᱜᱮᱞᱮ ᱛᱟᱦᱮᱸ ᱠᱟᱱᱟ᱾ ᱴᱷᱤᱠ ᱜᱮᱭᱟ, ᱱᱤᱛᱚᱜ ᱫᱚ ᱛᱟᱦᱞᱮ ᱟᱵᱚᱣᱟᱜ ᱠᱟᱹᱢᱤ ᱵᱚ ᱮᱦᱚᱵ ᱞᱮᱜᱮ᱾ ᱟᱞᱚᱯᱮ ᱜᱳᱞᱢᱟᱞᱟ, ᱦᱳᱭ ᱥᱮ? ᱦᱮᱸ᱾ ᱮᱦᱚᱵ ᱤᱫᱟᱹᱧ ᱛᱟᱦᱞᱮ᱾ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱮᱦᱚᱵ ᱮᱫ ᱠᱟᱱᱟᱞᱮ ᱨᱩᱥᱤᱠᱟ ᱢᱟᱰᱣᱟᱣᱟᱜ ᱱᱮᱥᱟᱜ ᱥᱚᱨᱮᱥ ᱠᱷᱚᱱ ᱥᱚᱨᱮᱥ ᱩᱛᱟᱹᱨ ᱥᱟᱯᱲᱟᱣ ᱠᱮᱲᱮᱡ ᱫᱚᱲᱮᱡ ᱢᱤᱨᱩ ᱟᱲᱟᱝ᱾ ᱢᱤᱨᱩ ᱟᱲᱟᱝ᱾ ᱢᱤᱨᱩ ᱟᱲᱟᱝ᱾ ᱞᱟᱸᱫᱟ ᱠᱮᱫ ᱫᱚᱯᱮ? ᱜᱟᱭᱟᱱ ᱨᱮ ᱞᱮᱠᱟᱢ ᱞᱟᱹᱭ ᱠᱮᱫᱟ ᱛᱚ, ᱚᱱᱟᱛᱮ᱾ ᱳ, ᱚᱱᱟᱛᱮ᱾ ᱴᱷᱤᱠ ᱜᱮᱭᱟ, ᱚᱱᱠᱟ ᱫᱚ ᱟᱫᱚ ᱵᱟᱹᱧ ᱞᱟᱹᱭᱟ᱾ ᱟᱢ ᱫᱚ ᱜᱟᱭᱟᱱᱮᱢ ᱧᱮᱞ ᱵᱟᱲᱟ ᱟᱠᱟᱫᱟ? ᱵᱟᱝ᱾ ᱛᱟᱦᱞᱮ ᱪᱤᱠᱟᱹᱛᱮᱢ ᱵᱟᱲᱟᱭ ᱠᱮᱫᱟ? ᱢᱟᱹᱭᱤᱠ ᱛᱮ ᱞᱟᱹᱭᱤᱧ ᱟᱸᱡᱚᱢ ᱟᱠᱟᱫᱟ᱾ ᱚᱠᱟᱨᱮ? ᱤᱧ ᱦᱟᱛᱚᱢᱟᱜ ᱵᱟᱯᱞᱟ ᱨᱮ ᱫᱤᱥᱚᱢ ᱞᱮ ᱪᱟᱞᱟᱣ ᱞᱮᱱᱟ ᱩᱱᱨᱮ᱾ ᱜᱟᱹᱰᱤ ᱨᱮ ᱢᱟᱹᱭᱤᱠ ᱠᱚ ᱛᱚᱞ ᱟᱠᱟᱫᱟ ᱟᱨ ᱟᱛᱳ ᱟᱛᱳ ᱠᱚ ᱞᱟᱹᱭ ᱤᱫᱤᱭᱮᱫᱟ᱾ ᱮᱭ ᱵᱤᱵᱷᱟᱥ, ᱪᱮᱫ ᱵᱮᱯᱟᱨ? ᱪᱮᱫ ᱵᱮᱱ ᱯᱷᱟᱥᱟᱨ ᱯᱷᱩᱥᱩᱨ ᱮᱫᱟ? ᱪᱮᱫ ᱦᱚᱸ ᱵᱟᱝ᱾ ᱧᱮᱞ ᱠᱮᱫ ᱵᱤᱱᱟᱹᱧ ᱯᱷᱟᱥᱟᱨ ᱯᱷᱩᱥᱩᱨ ᱮᱫᱟ ᱵᱮᱱ, ᱟᱨᱮᱢ ᱞᱟᱹᱭ ᱮᱫᱟ ᱵᱟᱝ? ᱮᱠᱫᱚᱢ ᱛᱷᱤᱨ ᱠᱚᱜ ᱵᱮᱱ᱾ ᱳ, ᱪᱮᱫ ᱮᱢ ᱞᱟᱹᱭ ᱠᱮᱫᱟ ᱟᱢ ᱫᱚ? ᱵᱟᱯᱞᱟ ᱚᱲᱟᱜ ᱯᱮ ᱪᱟᱞᱟᱣ ᱞᱮᱱᱟ? ᱦᱮᱸ᱾ ᱵᱟᱯᱞᱟ ᱚᱲᱟᱜ ᱨᱮ ᱪᱮᱫ ᱠᱚᱢ ᱧᱮᱞ ᱠᱮᱫᱟ? ᱟᱹᱰᱤ ᱠᱤᱪᱷᱩᱧ ᱧᱮᱞ ᱠᱮᱫᱟ᱾ ᱟᱹᱰᱤ ᱠᱤᱪᱷᱩ ᱫᱚ ᱪᱮᱫ ᱠᱚ? ᱮᱱᱮᱡ ᱤᱧ ᱧᱮᱞ ᱠᱮᱫᱟ᱾ ᱵᱷᱚᱡᱽ ᱡᱚᱢ ᱥᱚᱢᱚᱭ ᱫᱚ ᱫᱚᱢᱮ ᱦᱚᱲ ᱮᱱᱮᱡ ᱠᱚ ᱥᱟᱵ ᱞᱮᱱᱟ᱾ ᱠᱩᱞᱦᱤ ᱨᱮ ᱥᱟᱦᱚᱵ ᱜᱮ ᱵᱟᱠᱚ ᱥᱟᱦᱚᱵ ᱠᱟᱱᱟ᱾ ᱚᱱᱟ ᱫᱚ ᱪᱮᱫ ᱮᱱᱮᱡ ᱠᱚ ᱢᱮᱛᱟᱜᱼᱟ? ᱪᱮᱫᱟᱜ, ᱫᱚᱝ ᱮᱱᱮᱡ᱾ ᱵᱤᱵᱷᱟᱥ ᱫᱚ ᱚᱱᱟ ᱦᱚᱸ ᱵᱟᱭ ᱵᱟᱰᱟᱭᱟ᱾ ᱵᱟᱯᱞᱟ ᱚᱲᱟᱜ ᱨᱮ ᱠᱳᱱᱳ ᱵᱟᱦᱟ ᱠᱚ ᱮᱱᱮᱡᱼᱟ? ᱵᱟᱰᱟᱭ ᱜᱤᱭᱟᱹᱧ, ᱮᱱ ᱨᱮᱦᱚᱧ ᱠᱩᱞᱤᱭᱮ ᱠᱟᱱᱟ᱾ ᱫᱤᱫᱤ, ᱟᱢ ᱫᱚᱢ ᱮᱱᱮᱡ ᱞᱮᱫᱟ ᱥᱮ ᱵᱟᱝ? ᱦᱮᱸ, ᱟᱹᱰᱤ ᱜᱷᱟᱹᱲᱤᱡ ᱞᱮ ᱮᱱᱮᱡ ᱟᱠᱟᱫᱟ᱾ ᱚᱠᱚᱭ ᱠᱚᱯᱮ ᱮᱱᱮᱡ ᱞᱮᱫᱟ? ᱤᱧ, ᱤᱧ ᱫᱤᱫᱤ, ᱟᱨᱦᱚᱸ ᱟᱹᱰᱤ ᱦᱚᱲ᱾ ᱫᱤᱫᱤ, ᱥᱮᱨᱮᱧ ᱞᱮᱫᱟ ᱯᱮ? ᱵᱟᱝ, ᱟᱞᱮ ᱫᱚ ᱵᱟᱞᱮ ᱥᱮᱨᱮᱧ ᱟᱠᱟᱫᱟ᱾ ᱥᱮᱨᱮᱧ ᱜᱮ ᱵᱟᱭ ᱵᱟᱰᱟᱭᱟ, ᱪᱮᱫ ᱠᱚ ᱥᱮᱨᱮᱧᱟ? ᱵᱟᱰᱟᱭᱟᱹᱧ, ᱜᱤᱫᱽᱨᱟᱹ ᱠᱚ ᱵᱟᱠᱚ ᱥᱮᱨᱮᱧᱮᱫ ᱛᱮ ᱵᱟᱞᱮ ᱥᱮᱨᱮᱧ ᱞᱮᱫᱟ᱾ ᱥᱟᱹᱨᱤ ᱥᱟᱹᱨᱤᱢ ᱵᱟᱰᱟᱭᱟ? ᱦᱮᱸ, ᱥᱟᱹᱨᱤ ᱥᱟᱹᱨᱤ ᱜᱮ᱾ ᱢᱟᱥᱮ ᱛᱟᱦᱚᱞᱮ ᱢᱤᱫᱴᱮᱱ ᱥᱮᱨᱮᱧ ᱢᱮ᱾ ᱟᱢᱟᱜ ᱦᱩᱠᱩᱢ ᱛᱮᱫᱚ ᱪᱮᱫᱟᱜ ᱤᱧ ᱥᱮᱨᱮᱧᱟ? ᱮᱭ ᱵᱤᱵᱷᱟᱥ, ᱦᱟᱯᱮ, ᱛᱷᱤᱨ ᱞᱮᱱ ᱢᱮ᱾ ᱥᱮᱨᱮᱧᱟᱭ ᱱᱟᱦᱟᱜ᱾ ᱛᱟᱦᱞᱮ ᱚᱨᱪᱚᱱᱟ? ᱦᱮᱸ? ᱥᱮᱨᱮᱧ ᱛᱚ ᱢᱤᱫᱴᱮᱱ ᱞᱮ ᱟᱸᱡᱚᱢ ᱜᱮᱭᱟ᱾ ᱮᱠᱞᱟ ᱫᱚ ᱵᱟᱹᱧ ᱥᱮᱨᱮᱧ ᱠᱮᱭᱟ᱾ ᱚᱠᱚᱭ ᱟᱛᱮ ᱛᱟᱦᱞᱮᱢ ᱥᱮᱨᱮᱧᱟ? ᱚᱱᱟᱢᱤᱠᱟ ᱟᱨ ᱤᱱᱫᱨᱟᱱᱤ ᱡᱩᱫᱤ ᱠᱤᱱ ᱜᱚᱲᱚ ᱟᱹᱧᱟ, ᱛᱟᱦᱞᱮᱧ ᱥᱮᱨᱮᱧᱟ᱾ ᱤᱱᱫᱨᱟᱱᱤ ᱟᱨ ᱚᱱᱟᱢᱤᱠᱟ, ᱛᱟᱦᱞᱮ ᱜᱚᱲᱚ ᱟᱭ ᱵᱮᱱ, ᱥᱮ ᱪᱮᱫ? ᱚᱠᱟᱴᱟᱜ ᱥᱮᱨᱮᱧ, ᱚᱨᱪᱚᱱᱟ? ᱚᱱᱮ ᱠᱳᱞᱠᱟᱛᱟ ᱨᱮᱭᱟᱜ ᱠᱚᱞᱮᱨᱳ ᱠᱚᱞ ᱜᱟᱹᱰᱤ᱾ ᱳ, ᱚᱱᱟ, ᱚᱱᱟ ᱫᱩᱧ ᱵᱟᱲᱟᱭᱟ᱾ ᱥᱟᱱᱟᱢ ᱠᱚ ᱛᱟᱦᱞᱮ ᱛᱷᱤᱨᱚᱜ ᱛᱟᱵᱚᱱ ᱯᱮ, ᱥᱮᱨᱮᱧ ᱵᱚᱱ ᱟᱸᱡᱚᱢ ᱞᱮᱜᱮ᱾ ᱢᱟ ᱛᱟᱦᱞᱮ ᱮᱦᱚᱵ ᱛᱟᱵᱚᱱ ᱯᱮ᱾ ᱠᱳᱞᱠᱟᱛᱟ ᱨᱮᱭᱟᱜ ᱠᱚᱞᱮᱨᱳ ᱠᱚᱞ ᱜᱟᱹᱰᱤ, ᱦᱚᱦᱚᱭ ᱞᱮᱠᱟ ᱜᱟᱹᱰᱤ ᱥᱟᱰᱮ ᱠᱟᱱ ᱫᱚ, ᱢᱟᱥᱮ ᱦᱚᱦᱚᱭ ᱞᱮᱠᱟ ᱜᱟᱹᱰᱤ ᱥᱟᱰᱮ ᱠᱟᱱ ᱫᱚ᱾ ᱨᱚᱲ ᱢᱮᱥᱮ ᱮ ᱜᱟᱹᱰᱤ, ᱞᱟᱸᱫᱟᱭ ᱢᱮᱥᱮ ᱮ ᱜᱟᱹᱰᱤ, ᱟᱢ ᱥᱟᱶᱛᱮ ᱜᱟᱹᱰᱤᱧ ᱩᱰᱩᱠ ᱪᱟᱞᱟᱜ, ᱢᱟᱥᱮ ᱟᱢ ᱥᱟᱶᱛᱮ ᱜᱟᱹᱰᱤᱧ ᱩᱰᱩᱠ ᱪᱟᱞᱟᱜ᱾ ᱨᱚᱲ ᱢᱮᱥᱮ ᱮ ᱜᱟᱹᱰᱤ, ᱞᱟᱸᱫᱟᱭ ᱢᱮᱥᱮ ᱮ ᱜᱟᱹᱰᱤ, ᱟᱢ ᱥᱟᱶᱛᱮ ᱜᱟᱹᱰᱤᱧ ᱩᱰᱩᱠ ᱪᱟᱞᱟᱜ, ᱢᱟᱥᱮ ᱟᱢ ᱥᱟᱶᱛᱮ ᱜᱟᱹᱰᱤᱧ ᱩᱰᱩᱠ ᱪᱟᱞᱟᱜ, ᱢᱟᱥᱮ ᱟᱢ ᱥᱟᱶᱛᱮ ᱜᱟᱹᱰᱤᱧ ᱩᱰᱩᱠ ᱪᱟᱞᱟᱜ᱾ ᱠᱳᱞᱠᱟᱛᱟ ᱵᱚᱞᱮᱨᱳ ᱠᱚᱞ ᱜᱟᱹᱰᱤ, ᱦᱚᱦᱚᱭ ᱞᱮᱠᱟ ᱜᱟᱹᱰᱤ ᱥᱟᱰᱮ ᱠᱟᱱ ᱫᱚ᱾ ᱢᱟᱥᱮ ᱦᱚᱦᱚᱭ ᱞᱮᱠᱟ ᱜᱟᱹᱰᱤ ᱥᱟᱰᱮ ᱠᱟᱱ ᱫᱚ᱾ ᱨᱚᱲ ᱢᱮᱥᱮ ᱮ ᱜᱟᱹᱰᱤ, ᱞᱟᱸᱫᱟᱭ ᱢᱮᱥᱮ ᱮ ᱜᱟᱹᱰᱤ, ᱟᱢ ᱥᱟᱶᱛᱮ ᱜᱟᱹᱰᱤᱧ ᱩᱰᱩᱠ ᱪᱟᱞᱟᱜ᱾ ᱢᱟᱥᱮ ᱟᱢ ᱥᱟᱶᱛᱮ ᱜᱟᱹᱰᱤᱧ ᱩᱰᱩᱠ ᱪᱟᱞᱟᱜ᱾ ᱨᱚᱲ ᱢᱮᱥᱮ ᱮ ᱜᱟᱹᱰᱤ, ᱞᱟᱸᱫᱟᱭ ᱢᱮᱥᱮ ᱮ ᱜᱟᱹᱰᱤ, ᱟᱢ ᱥᱟᱶᱛᱮ ᱜᱟᱹᱰᱤᱧ ᱩᱰᱩᱠ ᱪᱟᱞᱟᱜ᱾ ᱢᱟᱥᱮ ᱟᱢ ᱥᱟᱶᱛᱮ ᱜᱟᱹᱰᱤᱧ ᱩᱰᱩᱠ ᱪᱟᱞᱟᱜ᱾ ᱢᱟᱥᱮ ᱟᱢ ᱥᱟᱶᱛᱮ ᱜᱟᱹᱰᱤᱧ ᱩᱰᱩᱠ ᱪᱟᱞᱟᱜ᱾ ᱟᱹᱰᱤ ᱢᱚᱡᱽ ᱠᱚ ᱥᱮᱨᱮᱧ ᱠᱮᱫᱟ, ᱵᱟᱝ ᱥᱮ? ᱦᱮᱸ᱾ ᱟᱪᱪᱷᱟ ᱢᱟᱨᱥᱟᱞ, ᱟᱵᱮᱱ ᱫᱚ ᱪᱮᱫ ᱵᱮᱱ ᱜᱟᱸᱫᱟᱨ ᱜᱩᱸᱫᱩᱨᱚᱜ ᱠᱟᱱ ᱛᱟᱦᱮᱸᱫ? ᱵᱟᱦᱟ ᱨᱮᱭᱟᱜ ᱠᱟᱛᱷᱟ ᱞᱤᱧ ᱞᱟᱹᱭᱮᱫ ᱛᱟᱦᱮᱸᱫ᱾ ᱵᱟᱦᱟ ᱨᱮᱭᱟᱜ ᱫᱚ ᱪᱮᱫ ᱵᱮᱱ ᱜᱟᱞᱢᱟᱨᱟᱣᱮᱫ ᱛᱟᱦᱮᱸᱫ? ᱵᱤᱵᱷᱟᱥᱤᱧ ᱠᱩᱞᱤᱭᱮ ᱠᱟᱱ ᱛᱟᱦᱮᱸᱫ, ᱥᱟᱹᱜᱩᱱ ᱴᱷᱤᱞᱤᱢ ᱜᱚᱜᱟ ᱥᱮ ᱵᱟᱝ? ᱪᱮᱫ ᱵᱮᱱ ᱜᱚᱴᱟ ᱠᱮᱫᱟ? ᱥᱟᱹᱜᱩᱱ ᱴᱷᱤᱞᱤ ᱵᱮᱱ ᱜᱚᱜᱟ? ᱦᱮᱸ, ᱜᱚᱜᱟᱞᱤᱧ᱾ ᱩᱯᱟᱹᱥ ᱛᱮ ᱛᱟᱦᱮᱱ ᱦᱩᱭᱩᱜ ᱫᱚ, ᱛᱟᱦᱮᱸ ᱫᱟᱲᱮᱭᱟᱜᱼᱟ ᱵᱮᱱ? ᱦᱮᱸ, ᱛᱟᱦᱮᱱᱟᱞᱤᱧ᱾ ᱟᱯᱮ ᱚᱸᱰᱮ ᱵᱟᱦᱟ ᱨᱮᱫᱚ ᱪᱮᱫ ᱠᱚᱯᱮ ᱪᱤᱠᱟᱹᱭᱟ? ᱵᱚᱸᱜᱟ ᱞᱟᱦᱟ ᱦᱤᱞᱳᱜ ᱡᱟᱦᱮᱨ ᱨᱮ ᱥᱟᱹᱲᱤᱢ ᱞᱮ ᱫᱟᱵᱟ, ᱡᱷᱚᱛᱚ ᱠᱚᱛᱮ᱾ ᱵᱟᱦᱟ ᱠᱚᱛᱮ ᱟᱹᱰᱤ ᱱᱟᱯᱟᱭ ᱞᱮ ᱥᱟᱡᱟᱣᱟ᱾ ᱟᱨ ᱪᱮᱫ ᱠᱚᱯᱮ ᱪᱤᱠᱟᱹᱭᱟ? ᱟᱹᱭᱩᱵ ᱵᱮᱲᱟ ᱫᱚ ᱱᱟᱭᱠᱮ ᱨᱟᱪᱟ ᱨᱮ ᱮᱱᱮᱡ ᱥᱮᱨᱮᱧ ᱦᱩᱭᱩᱜᱼᱟ᱾ ᱨᱩᱢ ᱦᱚᱸᱠᱚ ᱨᱩᱢᱩᱜᱼᱟ᱾ ᱪᱮᱫ ᱞᱮᱠᱟ ᱠᱚ ᱨᱩᱢᱩᱜᱼᱟ? ᱠᱤᱠᱤᱭᱟᱹ ᱟᱛᱮ ᱠᱚ ᱫᱚᱱᱟ ᱟᱨ ᱵᱚᱦᱚᱜ ᱠᱚᱠᱚ ᱦᱩᱛᱢᱟᱹ ᱵᱟᱰᱟᱭᱟ᱾ ᱟᱜᱼᱥᱟᱨ ᱠᱟᱹᱯᱤ ᱠᱚ ᱥᱟᱵᱟ᱾ ᱡᱚᱱᱚᱜ ᱦᱚᱸᱠᱚ ᱥᱟᱵ ᱠᱟᱜᱼᱟ᱾ ᱤᱧ ᱫᱚ ᱵᱚᱛᱚᱨ ᱛᱮ ᱚᱲᱟᱜ ᱥᱮᱱ ᱜᱤᱧ ᱫᱟᱹᱲᱟ᱾ ᱪᱮᱫᱟᱜ ᱮᱢ ᱵᱚᱛᱚᱨᱚᱜᱼᱟ? ᱪᱮᱫᱟᱜ ᱪᱚᱝ ᱵᱚᱛᱚᱨ ᱜᱤᱧ ᱧᱮᱞ ᱠᱚᱣᱟ᱾ ᱟᱪᱪᱷᱟ, ᱪᱮᱫᱟᱜ ᱟᱜᱼᱥᱟᱨ ᱠᱟᱹᱯᱤ ᱠᱚᱠᱚ ᱥᱟᱵᱟ, ᱵᱟᱰᱟᱭᱟᱵᱮᱱ? ᱵᱟᱝ᱾ ᱚᱱᱟ ᱫᱚ ᱵᱚᱸᱜᱟ ᱠᱚᱣᱟᱜ ᱥᱟᱯᱟᱵ ᱠᱟᱱᱟ᱾ ᱵᱚᱸᱜᱟ ᱠᱚ ᱵᱷᱚᱨ ᱞᱮᱱ ᱠᱷᱟᱱ ᱜᱮ ᱦᱚᱲ ᱫᱚᱠᱚ ᱨᱩᱢᱩᱜᱼᱟ᱾ ᱟᱪᱪᱷᱟ, ᱡᱚᱛᱚ ᱦᱚᱲᱤᱧ ᱠᱩᱞᱤᱭᱮᱫ ᱯᱮᱭᱟ, ᱵᱚᱸᱜᱟ ᱠᱚᱣᱟᱜ ᱧᱩᱛᱩᱢ ᱠᱚᱫᱚ ᱯᱮ ᱵᱟᱰᱟᱭ ᱛᱮ? ᱤᱧ ᱢᱤᱫᱴᱟᱝ ᱤᱧ ᱵᱟᱰᱟᱭᱟ᱾ ᱪᱮᱫ ᱮᱢ ᱵᱟᱰᱟᱭᱟ? ᱢᱟᱨᱟᱝ ᱵᱩᱨᱩ᱾ ᱟᱨᱦᱚᱸ ᱡᱟᱦᱟᱸᱭ ᱯᱮ ᱵᱟᱰᱟᱭᱟ? ᱦᱮᱸ, ᱤᱧᱤᱧ ᱵᱟᱰᱟᱭᱟ᱾ ᱚᱠᱚᱭ? ᱢᱟᱨᱥᱟᱞ, ᱟᱢᱮᱢ ᱵᱟᱰᱟᱭᱟ? ᱢᱟᱥᱮ ᱞᱟᱹᱭ ᱢᱮ᱾ ᱡᱟᱦᱮᱨ ᱮᱨᱟ᱾ ᱟᱨᱦᱚᱸ ᱢᱮᱱᱟᱜ ᱠᱚᱣᱟ, ᱢᱚᱬᱮ ᱠᱚ ᱛᱩᱨᱩᱭ ᱠᱚ᱾ ᱚᱠᱚᱭᱮ ᱞᱟᱹᱭ ᱠᱮᱫᱟ? ᱚᱨᱪᱚᱱᱟ᱾ ᱚ, ᱱᱚᱜᱼᱚᱭ ᱛᱚ, ᱟᱹᱰᱤ ᱜᱟᱱ ᱜᱮᱯᱮ ᱵᱟᱰᱟᱭᱟ᱾ ᱪᱤᱠᱟᱹ ᱛᱮᱯᱮ ᱵᱟᱰᱟᱭ ᱠᱮᱫᱟ? ᱤᱧ ᱫᱚ ᱥᱮᱨᱮᱧ ᱨᱤᱧ ᱟᱸᱡᱚᱢ ᱟᱠᱟᱫᱟ᱾ ᱳ, ᱛᱟᱦᱞᱮ ᱥᱮᱨᱮᱧ ᱦᱚᱸ ᱟᱢ ᱫᱚᱢ ᱟᱛᱮᱱ ᱜᱮᱭᱟ? ᱤᱧ ᱫᱚ ᱤᱧ ᱵᱟᱵᱟ ᱴᱷᱮᱱᱤᱧ ᱟᱸᱡᱚᱢ ᱟᱠᱟᱫᱟ᱾ ᱤᱧ ᱦᱚᱸ ᱤᱧ ᱠᱟᱠᱟᱭ ᱞᱟᱹᱭ ᱟᱠᱟᱫᱤᱧᱟ᱾ ᱟᱹᱰᱤ ᱜᱟᱱ ᱜᱮᱯᱮ ᱵᱟᱰᱟᱭᱟ ᱛᱟᱦᱞᱮ᱾ ᱚᱨᱪᱚᱱᱟ ᱫᱚ ᱥᱮᱨᱮᱧ ᱦᱚᱸᱭ ᱫᱟᱲᱮᱭᱟᱜᱼᱟ᱾ ᱤᱱᱫᱨᱟᱱᱤ ᱦᱚᱸᱭ ᱵᱟᱰᱟᱭᱟ᱾ ᱚᱱᱟᱢᱤᱠᱟ ᱦᱚᱸᱭ ᱵᱟᱰᱟᱭᱟ᱾ ᱳᱦ, ᱟᱹᱰᱤ ᱵᱷᱟᱹᱜᱤ ᱠᱟᱛᱷᱟ ᱛᱚ᱾ ᱤᱧ ᱢᱟ ᱱᱚᱣᱟ ᱜᱤᱧ ᱠᱷᱚᱡᱽ ᱠᱟᱱ ᱛᱟᱦᱮᱸ᱾ ᱛᱟᱦᱞᱮ ᱢᱤᱫᱴᱟᱝ ᱥᱮᱨᱮᱧ ᱦᱩᱭ ᱦᱚᱪᱚ᱾ ᱦᱮᱸ, ᱦᱩᱭ ᱦᱚᱪᱚ᱾ ᱢᱟ ᱛᱟᱦᱞᱮ, ᱯᱮ ᱦᱚᱲ ᱛᱮ ᱢᱤᱫᱴᱟᱝ ᱥᱮᱨᱮᱧ ᱛᱟᱵᱚᱱ ᱯᱮ᱾ ᱚᱠᱟᱴᱟᱜ ᱵᱚᱱ ᱥᱮᱨᱮᱧᱟ? ᱚᱠᱚᱭ ᱢᱟᱭ ᱪᱤᱭᱟᱹ ᱞᱮᱫ, ᱚᱱᱟᱴᱟᱜ᱾ ᱦᱮᱸ ᱢᱟ᱾ ᱚᱠᱚᱭ ᱢᱟᱭ ᱪᱤᱭᱟᱹ ᱞᱮᱫ, ᱡᱟᱜᱚ ᱥᱟᱭ ᱵᱤᱨ ᱫᱤᱥᱚᱢ ᱫᱚ, ᱚᱠᱚᱭ ᱢᱟᱭ ᱫᱚᱦᱚ ᱞᱮᱫ, ᱡᱟᱜᱚ ᱥᱟᱭ ᱟᱛᱳ ᱨᱮ ᱯᱟᱹᱭᱲᱤ᱾ ᱢᱟᱨᱟᱝ ᱵᱩᱨᱩᱭ ᱪᱤᱭᱟᱹ ᱞᱮᱫ, ᱡᱟᱜᱚ ᱥᱟᱭ ᱵᱤᱨ ᱫᱤᱥᱚᱢ ᱫᱚ, ᱡᱟᱦᱮᱨ ᱮᱨᱟᱭ ᱫᱚᱦᱚ ᱞᱮᱫ, ᱡᱟᱜᱚ ᱥᱟᱭ ᱟᱛᱳ ᱨᱮ ᱯᱟᱹᱭᱲᱤ᱾ ᱮᱭ, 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 ᱚᱠᱚᱭᱮ ᱨᱩᱢᱩᱜ ᱠᱟᱱᱟ? ᱚᱠᱚᱭ ᱦᱚᱸ ᱵᱟᱝ᱾ ᱥᱮᱭ ᱛᱚ᱾ ᱛᱟᱦᱮᱱᱟ᱾ ᱟᱨᱦᱚᱸ ᱟᱹᱰᱤ ᱞᱮᱠᱟᱱ ᱥᱤᱢ ᱠᱚ ᱟᱹᱜᱩ ᱠᱚᱣᱟ᱾ ᱩᱱᱠᱩ ᱫᱚ ᱟᱯᱟᱱ ᱟᱹᱯᱤᱱ ᱠᱚ ᱟᱹᱜᱩ ᱠᱚᱣᱟ᱾ ᱚᱠᱚᱭᱮ ᱵᱚᱸᱜᱟ ᱠᱚ ᱛᱟᱯᱮᱭᱟ? ᱱᱟᱭᱠᱮ ᱦᱟᱲᱟᱢ᱾ ᱵᱚᱸᱜᱟ ᱛᱟᱭᱚᱢ ᱫᱚ ᱪᱮᱫ ᱯᱮ ᱪᱤᱠᱟᱹᱭᱟ? ᱥᱤᱢ ᱠᱚᱞᱮ ᱯᱩᱴᱩᱨ ᱠᱚᱣᱟ, ᱨᱚ ᱜᱮᱫ ᱠᱚᱣᱟᱞᱮ ᱟᱨᱞᱮ ᱥᱚᱲᱮ ᱠᱚᱣᱟ᱾ ᱮᱱᱮᱡ ᱥᱮᱨᱮᱧ ᱦᱚᱸ ᱦᱩᱭᱩᱜᱼᱟ, ᱫᱚᱢᱮ ᱦᱚᱲ ᱠᱚ ᱦᱤᱡᱩᱜᱼᱟ᱾ ᱱᱟᱭᱠᱮ ᱫᱚ ᱵᱟᱦᱟ ᱠᱚᱭ ᱪᱟᱞ ᱟᱠᱚᱣᱟᱭ᱾ ᱵᱟᱦ, ᱟᱹᱰᱤ ᱡᱚᱢᱚᱠ ᱯᱮ ᱵᱟᱦᱟᱜᱼᱟ ᱛᱚ ᱛᱟᱦᱞᱮ? ᱦᱮᱸ, ᱥᱳᱲᱮ ᱦᱚᱸ ᱟᱹᱰᱤ ᱩᱴᱚᱞ ᱞᱮ ᱥᱳᱲᱮᱜᱼᱟ᱾ ᱡᱷᱚᱛᱚ ᱦᱚᱲ ᱡᱚᱢ ᱵᱤᱭᱳᱜ ᱠᱚ ᱡᱚᱢᱟ᱾ ᱵᱟᱦᱟ ᱫᱚᱱ ᱠᱚ ᱦᱩᱭᱩᱜᱼᱟ? ᱦᱮᱸ, ᱦᱩᱭᱩᱜᱼᱟ᱾ ᱟᱢ ᱫᱚᱢ ᱫᱚᱱᱟ ᱥᱮ ᱵᱟᱝ? ᱵᱟᱝ, ᱤᱧ ᱫᱚ ᱵᱟᱹᱧ ᱫᱚᱱᱟ᱾ ᱪᱮᱫᱟᱜ? ᱫᱚᱱ ᱵᱟᱹᱧ ᱵᱟᱰᱟᱭᱟ᱾ ᱵᱤᱵᱷᱟᱥ, ᱟᱢ ᱫᱚᱢ ᱫᱚᱱᱟ ᱥᱮ ᱵᱟᱝ? ᱤᱧ ᱦᱚᱸ ᱵᱟᱹᱧ ᱵᱟᱰᱟᱭᱟ᱾ ᱚᱨᱪᱚᱱᱟ, ᱟᱯᱮ ᱫᱚᱯᱮ ᱮᱱᱮᱡᱟ ᱥᱮ ᱵᱟᱝ? ᱦᱮᱸ, ᱟᱞᱮ ᱫᱚᱞᱮ ᱮᱱᱮᱡᱟ᱾ ᱚᱱᱟᱢᱤᱠᱟ, ᱟᱢ? ᱦᱮᱸ, ᱤᱧ ᱦᱚᱸᱧ ᱮᱱᱮᱡᱟ᱾ ᱤᱱᱫᱨᱟᱱᱤ, ᱟᱢ? ᱦᱮᱸ, ᱤᱧ ᱦᱚᱸᱧ ᱮᱱᱮᱡᱟ᱾ ᱳ, ᱡᱚᱛᱚ ᱦᱚᱲ ᱜᱮ ᱛᱟᱦᱞᱮ ᱯᱮ ᱮᱱᱮᱡ ᱫᱟᱲᱮᱭᱟᱜᱼᱟ? ᱥᱮᱨᱮᱧ ᱦᱚᱸᱠᱚ ᱫᱟᱲᱮᱭᱟᱜᱼᱟ᱾ ᱛᱟᱦᱞᱮ ᱛᱚ ᱵᱷᱟᱜᱤᱭᱮᱱ ᱜᱮᱭᱟ᱾ ᱥᱮᱨᱮᱧ ᱜᱮ ᱢᱤᱫᱴᱟᱝ ᱵᱚᱱ ᱟᱸᱡᱚᱢ ᱞᱮᱜᱮ᱾ ᱥᱮᱨᱮᱧ ᱫᱟᱲᱮᱭᱟᱜᱼᱟ ᱯᱮ ᱛᱚ? ᱦᱮᱸ᱾ ᱛᱚᱵᱮ ᱫᱚᱢᱮ ᱪᱮᱦᱨᱟ ᱫᱚ ᱵᱟᱞᱮ ᱫᱟᱲᱮᱭᱟᱜᱼᱟ᱾ ᱡᱟᱦᱟᱸ ᱞᱮᱠᱟ ᱯᱮ ᱫᱟᱲᱮᱭᱟᱜᱼᱟ, ᱚᱱᱠᱟ ᱜᱮ ᱥᱮᱨᱮᱧ ᱛᱟᱵᱚᱱ ᱯᱮᱥᱮ᱾ ᱚᱠᱟᱴᱟᱜ ᱵᱚᱱ ᱥᱮᱨᱮᱧᱟ? ᱯᱷᱟᱹᱜᱩᱱ ᱵᱚᱸᱜᱟ ᱯᱟᱲᱟᱣ ᱮᱱᱟ, ᱚᱱᱟᱴᱟᱜ᱾ ᱢᱟ ᱛᱟᱦᱞᱮ, ᱮᱦᱚᱵ ᱛᱟᱵᱚᱱ ᱯᱮ᱾ ᱯᱷᱟᱹᱜᱩᱱ ᱵᱚᱸᱜᱟ ᱯᱟᱲᱟᱣ ᱮᱱᱟ, ᱦᱮᱸᱥᱮᱜ ᱮᱥᱮᱠᱮ᱾ ᱯᱷᱟᱹᱜᱩᱱ ᱵᱚᱸᱜᱟ ᱯᱟᱲᱟᱣ ᱮᱱᱟ, ᱦᱮᱸᱥᱮᱜ ᱮᱥᱮᱠᱮ᱾ ᱵᱤᱨ ᱵᱩᱨᱩ ᱫᱟᱨᱮ ᱥᱟᱠᱟᱢ ᱞᱮᱜᱮ ᱞᱮᱜᱮ᱾ ᱵᱤᱨ ᱵᱩᱨᱩ ᱫᱟᱨᱮ ᱥᱟᱠᱟᱢ ᱞᱮᱜᱮ ᱞᱮᱜᱮ᱾ ᱱᱟᱣᱟ ᱥᱟᱡᱽᱛᱮ ᱥᱟᱡᱟᱣ ᱮᱱᱟ ᱟᱹᱛᱩ ᱫᱤᱥᱚᱢ᱾ ᱱᱟᱣᱟ ᱥᱟᱡᱽᱛᱮ ᱥᱟᱡᱟᱣ ᱮᱱᱟ ᱟᱹᱛᱩ ᱫᱤᱥᱚᱢ᱾ ᱨᱟᱹᱥᱠᱟᱹ ᱛᱮ ᱢᱚᱱᱮ ᱡᱤᱣᱤ ᱞᱮᱣᱮᱨ ᱠᱚᱫᱚᱨ᱾ ᱨᱟᱹᱥᱠᱟᱹ ᱛᱮ ᱢᱚᱱᱮ ᱡᱤᱣᱤ ᱞᱮᱣᱮᱨ ᱠᱚᱫᱚᱨ᱾ ᱱᱟᱣᱟ ᱥᱟᱡᱽᱛᱮ ᱥᱟᱡᱟᱣ ᱮᱱᱟ ᱟᱹᱛᱩ ᱫᱤᱥᱚᱢ᱾ ᱱᱟᱣᱟ ᱥᱟᱡᱽᱛᱮ ᱥᱟᱡᱟᱣ ᱮᱱᱟ ᱟᱹᱛᱩ ᱫᱤᱥᱚᱢ᱾ ᱨᱟᱹᱥᱠᱟᱹ ᱛᱮ ᱢᱚᱱᱮ ᱡᱤᱣᱤ ᱞᱮᱣᱮᱨ ᱠᱚᱫᱚᱨ᱾ ᱨᱟᱹᱥᱠᱟᱹ ᱛᱮ ᱢᱚᱱᱮ ᱡᱤᱣᱤ ᱞᱮᱣᱮᱨ ᱠᱚᱫᱚᱨ᱾ ᱨᱟᱹᱥᱠᱟᱹ ᱛᱮ ᱢᱚᱱᱮ ᱡᱤᱣᱤ ᱥᱟᱡᱽᱛᱮ ᱥᱟᱡᱟᱣ ᱮᱱᱟ ᱟᱹᱛᱩ ᱫᱤᱥᱚᱢ᱾ ᱨᱟᱹᱥᱠᱟᱹ ᱛᱮ ᱢᱚᱱᱮ ᱡᱤᱣᱤ ᱞᱮᱣᱮᱨ ᱠᱚᱫᱚᱨ᱾ ᱨᱟᱹᱥᱠᱟᱹ ᱛᱮ ᱢᱚᱱᱮ ᱡᱤᱣᱤ ᱞᱮᱣᱮᱨ ᱠᱚᱫᱚᱨ᱾ ᱱᱟᱣᱟ ᱥᱟᱡᱽᱛᱮ ᱥᱟᱡᱟᱣ ᱮᱱᱟ ᱟᱹᱛᱩ ᱫᱤᱥᱚᱢ᱾ ᱱᱟᱣᱟ ᱥᱟᱡᱽᱛᱮ ᱥᱟᱡᱟᱣ ᱮᱱᱟ ᱟᱹᱛᱩ ᱫᱤᱥᱚᱢ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ, ᱨᱟᱹᱥᱠᱟᱹᱛᱮ ᱢᱚᱱᱮ ᱡᱤᱣᱤ ᱥᱟᱡᱽᱛᱮ ᱥᱟᱡᱟᱣᱮᱱᱟ ᱟᱹᱛᱩ ᱫᱤᱥᱚᱢ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ᱾ ᱱᱟᱣᱟ ᱥᱟᱡᱽᱛᱮ ᱥᱟᱡᱟᱣᱮᱱᱟ ᱟᱹᱛᱩ ᱫᱤᱥᱚᱢ, ᱱᱟᱣᱟ ᱥᱟᱡᱽᱛᱮ ᱥᱟᱡᱟᱣᱮᱱᱟ ᱟᱹᱛᱩ ᱫᱤᱥᱚᱢ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ, ᱨᱟᱹᱥᱠᱟᱹᱛᱮ ᱢᱚᱱᱮ ᱡᱤᱣᱤ ᱥᱟᱡᱽᱛᱮ ᱥᱟᱡᱟᱣᱮᱱᱟ ᱟᱹᱛᱩ ᱫᱤᱥᱚᱢ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ᱾ ᱱᱟᱣᱟ ᱥᱟᱡᱽᱛᱮ ᱥᱟᱡᱟᱣᱮᱱᱟ ᱟᱹᱛᱩ ᱫᱤᱥᱚᱢ, ᱱᱟᱣᱟ ᱥᱟᱡᱽᱛᱮ ᱥᱟᱡᱟᱣᱮᱱᱟ ᱟᱹᱛᱩ ᱫᱤᱥᱚᱢ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ, ᱨᱟᱹᱥᱠᱟᱹᱛᱮ ᱢᱚᱱᱮ ᱡᱤᱣᱤ ᱞᱮᱣᱮᱨ ᱠᱚᱫᱚᱲ, ᱨᱟᱹᱥᱠᱟᱹᱛᱮ ᱢᱚᱱᱮ ᱡᱤᱣᱤ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱢᱟᱥᱮ ᱛᱟᱦᱞᱮ ᱞᱟᱹᱭ ᱛᱟᱵᱚᱱ ᱢᱮ᱾ ᱚᱠᱚᱭ ᱫᱚᱠᱚ ᱢᱟᱜ ᱟᱹᱜᱩ ᱠᱮᱫ ᱠᱷᱩᱱᱴᱤ, ᱟᱫᱚᱢ ᱠᱚᱫᱚ ᱡᱷᱟᱱᱴᱤ, ᱚᱠᱚᱭ ᱵᱟᱝ ᱧᱟᱢ ᱟᱹᱜᱩ ᱠᱮᱫ ᱥᱟᱹᱣᱲᱤ ᱵᱩᱥᱩᱵ, ᱚᱠᱚᱭ ᱠᱚᱫᱚ ᱫᱩᱲᱩᱵ ᱫᱩᱲᱩᱵ ᱩᱧ ᱠᱮᱫ ᱠᱚ ᱵᱟᱵᱮᱨ ᱛᱚᱞ ᱞᱟᱜᱟᱫ, ᱱᱚᱝᱠᱟ ᱠᱟᱛᱮ ᱦᱚᱲ ᱠᱟᱹᱢᱤ ᱟᱠᱟᱫ᱾ ᱩᱲᱩᱡ ᱯᱩᱴᱩᱡ ᱵᱷᱮᱨ ᱵᱷᱮᱨ ᱫᱟᱵ ᱮᱱᱟ ᱡᱟᱦᱮᱨ, ᱡᱤᱭᱟᱹᱲ ᱫᱚᱦᱚᱭ ᱞᱟᱹᱜᱤᱫ ᱟᱵᱚᱱᱟᱜ ᱫᱷᱚᱨᱚᱢ᱾ ᱟᱹᱜᱩ ᱠᱮᱫ ᱠᱚᱣᱟᱞᱮ ᱫᱟᱲᱮ ᱥᱤᱢ ᱢᱮᱨᱚᱢ᱾ ᱞᱚᱦᱚᱫ ᱞᱩᱜᱽᱲᱤ ᱥᱟᱯᱷᱟ ᱥᱟᱹᱯᱷᱤ ᱱᱟᱭᱠᱮ ᱵᱟᱵᱟ ᱟᱹᱛᱤᱧ ᱠᱮᱫ ᱠᱚᱣᱟᱭ ᱫᱟᱲᱮ ᱫᱚ ᱠᱷᱚᱲ ᱨᱮ᱾ ᱢᱟᱹᱡᱷᱤ ᱵᱟᱵᱟ ᱦᱚᱸ ᱢᱮᱱᱟᱭᱟ ᱢᱤᱫ ᱠᱚᱲ ᱨᱮ᱾ ᱵᱚᱸᱜᱟ ᱠᱮᱫ ᱠᱚᱣᱟᱭ ᱫᱟᱲᱮ ᱫᱚ ᱵᱮᱵᱟᱠ, ᱱᱟᱭᱠᱮ ᱵᱟᱵᱟ ᱫᱚ ᱟᱭᱟᱜ ᱠᱟᱹᱢᱤᱭᱮ ᱥᱟᱵᱟ᱾ ᱡᱚᱦᱟᱨ ᱠᱮᱫᱟᱞᱮ ᱵᱚᱸᱜᱟ ᱧᱩᱛᱩᱢ ᱢᱟᱱᱚᱛ ᱡᱚᱦᱟᱨ᱾ ᱱᱤᱱ ᱦᱟᱹᱵᱤᱡ ᱫᱚ ᱡᱷᱚᱛᱚ ᱦᱚᱲᱟᱜ ᱜᱮ ᱢᱤᱫ ᱰᱟᱦᱟᱨ᱾ ᱟᱫᱚ ᱤᱧ ᱪᱩᱨᱩ ᱪᱩᱴᱩ ᱫᱷᱩᱨᱟᱹᱣ ᱟᱠᱟᱱᱤᱧ ᱠᱩᱨᱩᱢᱩᱴᱩ᱾ ᱚᱠᱟᱨᱮ ᱥᱟᱦᱟᱱ, ᱚᱠᱟᱨᱮ ᱥᱟᱠᱟᱢ, ᱚᱠᱟᱨᱮ ᱪᱟᱨᱮᱡ? ᱧᱟᱢ ᱟᱹᱜᱩ ᱠᱤᱫᱟᱹᱧ ᱦᱚᱲ ᱤᱫᱤ ᱥᱟᱨᱮᱡ᱾ ᱨᱚ ᱜᱮᱫ ᱠᱟᱛᱮ ᱫᱟᱲᱮ ᱤᱥᱤᱱ ᱠᱮᱫᱟᱞᱮ ᱥᱚᱲᱮ᱾ ᱦᱟᱹᱴᱤᱧ ᱡᱚᱠᱷᱟᱱ ᱤᱧ ᱫᱚ ᱢᱮᱱᱠᱷᱟᱱ ᱥᱟᱠᱟᱢ ᱟᱛᱤᱧ ᱫᱩᱲᱩᱵ ᱟᱠᱟᱱ᱾ ᱦᱟᱹᱴᱤᱧ ᱨᱮᱫᱚ ᱮᱴᱟᱜ ᱦᱚᱲ, ᱡᱟᱦᱟᱸᱭ ᱠᱚᱠᱚ ᱥᱟᱥᱟᱴᱟ, ᱡᱟᱦᱟᱸᱭ ᱠᱚ ᱛᱤᱠᱷᱚᱲ, ᱦᱚᱲ ᱫᱚ ᱵᱩᱜᱤ ᱛᱮᱠᱚ ᱞᱟᱯᱮᱫ ᱡᱚᱝ ᱠᱟᱱ᱾ ᱤᱧ ᱢᱟᱧ ᱫᱩᱲᱩᱵ ᱟᱠᱟᱱ, ᱠᱚᱭᱚᱜ ᱵᱟᱲᱟᱭᱮᱫᱟᱹᱧ ᱢᱟᱠᱟᱨ ᱢᱩᱠᱩᱨ᱾ ᱳ ᱦᱟᱭ, ᱤᱧᱟᱹᱜ ᱥᱟᱠᱟᱢ ᱨᱮ ᱥᱚᱲᱮ ᱫᱚ ᱩᱠᱩᱨ? ᱛᱟᱦᱞᱮ ᱥᱚᱲᱮ ᱫᱚᱢ ᱧᱟᱢ ᱞᱮᱫᱟ ᱥᱮ ᱵᱟᱝ? ᱥᱚᱲᱮ ᱫᱚᱭ ᱧᱟᱢ ᱟᱨ ᱵᱟᱭ ᱧᱟᱢ, ᱚᱱᱚᱬᱦᱮ ᱫᱚ ᱟᱹᱰᱤ ᱢᱚᱡᱽ ᱮ ᱞᱟᱹᱭ ᱟᱠᱟᱫᱟ᱾ ᱤᱧ ᱦᱚᱸ ᱢᱤᱫᱴᱟᱝ ᱚᱱᱚᱬᱦᱮ ᱞᱟᱹᱭᱟ᱾ ᱚᱠᱚᱭ? ᱢᱟᱨᱥᱟᱞ? ᱪᱮᱫ ᱚᱱᱚᱬᱦᱮ? ᱨᱚᱴᱮ, ᱚᱞ ᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱢᱟ ᱛᱟᱦᱞᱮ ᱞᱟᱹᱭ ᱛᱟᱵᱚᱱ ᱢᱮ᱾ ᱦᱟᱹᱱᱠᱩ ᱧᱮᱞ ᱠᱚᱢ ᱫᱟᱜ ᱨᱮ ᱨᱚᱴᱮ, ᱟᱴᱮᱱ ᱠᱚᱢ ᱞᱟᱸᱫᱟ ᱫᱚ ᱚᱴᱮ, ᱠᱷᱮᱴᱮ ᱠᱷᱮᱴᱮ, ᱨᱟᱜ ᱥᱮ ᱞᱟᱸᱫᱟ, ᱫᱚᱱ ᱥᱮ ᱯᱷᱟᱸᱫᱟ, ᱫᱟᱜ ᱨᱮᱠᱚ ᱛᱟᱦᱮᱱᱟ ᱟᱠᱚᱴᱮ ᱥᱮ ᱢᱚᱴᱷᱮ, ᱪᱟᱯᱟᱫ ᱫᱚ ᱟᱞᱚ ᱥᱮ ᱧᱮᱞ ᱠᱚᱢ ᱦᱟᱯᱮ, ᱟᱫᱚᱢ ᱫᱚ ᱦᱮᱱᱟᱜ ᱠᱚ ᱫᱟᱜ ᱨᱮᱜᱮ ᱪᱟᱯᱮ, ᱟᱨᱦᱚᱸᱢ ᱧᱮᱞ ᱞᱮᱠᱚ ᱠᱷᱟᱱ ᱟᱫᱚᱢ ᱫᱚ ᱢᱮᱱᱟᱜ ᱠᱚ ᱫᱷᱟᱨᱮ ᱠᱚᱨᱮ ᱪᱟᱯᱟᱜ ᱟᱠᱟᱱ᱾ ᱟᱨ ᱢᱤᱫ ᱠᱟᱛᱷᱟ ᱢᱮᱱᱤᱧ ᱥᱮ ᱪᱮᱛᱟ, ᱫᱟᱜ ᱨᱮᱢᱟ ᱢᱤᱫ ᱮᱥᱟ ᱨᱟᱵᱟᱝ᱾ ᱚᱠᱟ ᱨᱮᱠᱚ ᱧᱟᱢ ᱡᱚᱝ ᱱᱩᱠᱩ ᱨᱚᱴᱮ ᱥᱮᱸᱜᱮᱞ ᱮᱞᱟᱝ? ᱟᱹᱰᱤ ᱢᱚᱡᱽ ᱮᱢ ᱞᱟᱹᱭ ᱠᱮᱫᱟ, ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ᱾ ᱛᱟᱦᱞᱮ ᱛᱮᱦᱮᱧ ᱫᱚ ᱱᱚᱰᱮ ᱜᱮᱵᱚᱱ ᱢᱩᱪᱟᱹᱫᱟ ᱥᱮ ᱪᱮᱫ? ᱵᱟᱝ, ᱡᱷᱚᱛᱚ ᱦᱚᱲ ᱛᱮ ᱢᱤᱫᱴᱮᱱ ᱚᱱᱚᱬᱦᱮ ᱵᱚᱱ ᱞᱟᱹᱭᱟ ᱟᱨ ᱵᱚᱱ ᱢᱩᱪᱟᱹᱫᱟ᱾ ᱪᱮᱫ ᱚᱱᱚᱬᱦᱮ ᱵᱚᱱ ᱞᱟᱹᱭᱟ? ᱫᱤᱱ ᱠᱟᱞᱚᱢ ᱦᱩᱞ ᱢᱟᱦᱟ ᱨᱮ ᱡᱟᱦᱟᱸ ᱵᱚᱱ ᱞᱟᱹᱭ ᱞᱮᱫ ᱚᱱᱟᱴᱟᱜ᱾ ᱦᱩᱞ ᱨᱮ? ᱦᱮᱸ᱾ ᱢᱟ ᱛᱟᱦᱞᱮᱧ ᱮᱦᱚᱵ ᱮᱫᱟ᱾ 1855, 30 ᱡᱩᱱ ᱨᱮ ᱡᱩᱢᱤᱫ ᱦᱚᱲ ᱛᱟᱨᱠᱚ ᱞᱮᱫᱟ ᱠᱚ ᱨᱚᱲ᱾ ᱦᱩᱞ, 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 ᱵᱚᱦᱚᱜ ᱫᱮᱱ ᱵᱚ ᱛᱩᱞ, ᱪᱟᱵ ᱵᱚ ᱛᱟᱦᱮᱱᱟ ᱵᱩᱞ᱾ ᱢᱚᱦᱚᱞ ᱨᱮᱱᱟᱜ ᱥᱟᱨᱡᱚᱢ ᱜᱤᱨᱟᱹ, ᱵᱟᱹᱭᱨᱤ ᱠᱚᱣᱟᱜ ᱦᱟᱨᱛᱟ ᱪᱤᱨᱟᱹ, ᱫᱮᱱ ᱥᱮ ᱫᱮᱞᱟᱝ ᱫᱮᱵᱚ ᱫᱷᱩᱨᱟᱹ᱾ ᱦᱩᱞ, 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 ᱵᱚᱦᱚᱜ ᱫᱮᱱ ᱵᱚ ᱛᱩᱞ, ᱪᱟᱵ ᱵᱚ ᱛᱟᱦᱮᱱᱟ ᱵᱩᱞ᱾ ᱦᱩᱰᱤᱧ ᱦᱟᱯᱲᱟᱜ ᱡᱚᱛᱚ ᱫᱮᱞᱟᱝ, ᱟᱞᱟᱭ ᱠᱟᱛᱮ ᱦᱚᱲᱢᱚ ᱢᱟᱭᱟᱝ, ᱵᱟᱹᱭᱨᱤ ᱫᱟᱨᱟᱢ ᱥᱟᱨ ᱵᱚ ᱛᱮᱨᱟᱝ᱾ ᱦᱩᱞ, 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 ᱵᱚᱦᱚᱜ ᱫᱮᱱ ᱵᱚ ᱛᱩᱞ, ᱪᱟᱵ ᱵᱚ ᱛᱟᱦᱮᱱᱟ ᱵᱩᱞ᱾ ᱤᱨᱤᱡ ᱪᱤᱠᱤᱡ ᱥᱤᱭᱟᱹ ᱡᱟᱹᱨᱤ, ᱡᱤᱭᱚᱱ ᱡᱷᱟᱲ ᱨᱮ ᱵᱮᱫᱷᱟᱣ ᱱᱟᱹᱲᱤ, ᱫᱮᱱ ᱵᱚ ᱛᱚᱯᱟᱜ ᱟᱞᱟᱠ ᱡᱟᱹᱲᱤ᱾ ᱦᱩᱞ, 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 ᱵᱚᱦᱚᱜ ᱫᱮᱱ ᱵᱚ ᱛᱩᱞ, ᱪᱟᱵ ᱵᱚ ᱛᱟᱦᱮᱱᱟ ᱵᱩᱞ᱾ ᱫᱮᱱ ᱥᱮ ᱫᱮᱞᱟᱝ ᱫᱮᱵᱚ ᱦᱤᱯᱤᱲ, ᱟᱵᱚᱱ ᱨᱮᱭᱟᱜ ᱡᱩᱢᱤᱫ ᱪᱤᱨ, ᱨᱤᱠᱤᱲ ᱞᱟᱦᱟ ᱜᱷᱤᱲ ᱜᱷᱤᱲ᱾ ᱦᱩᱞ, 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 ᱵᱚᱦᱚᱜ ᱫᱮᱱ ᱵᱚ ᱛᱩᱞ, ᱪᱟᱵ ᱵᱚ ᱛᱟᱦᱮᱱᱟ ᱵᱩᱞ᱾ ᱛᱟᱦᱞᱮ ᱛᱮᱦᱮᱧ ᱞᱮᱠᱟ ᱫᱚ ᱱᱚᱰᱮ ᱜᱮᱵᱚᱱ ᱢᱩᱪᱟᱹᱫᱟ ᱥᱮ ᱪᱮᱫ? ᱦᱮᱸ᱾ ᱢᱟ ᱛᱟᱦᱞᱮ ᱡᱚᱛᱚ ᱠᱚᱜᱮ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱟᱸᱡᱚᱢ ᱠᱮᱫ ᱛᱟᱵᱚᱱᱟᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚ ᱛᱟᱦᱮᱸ ᱠᱟᱱᱟ ᱨᱩᱥᱤᱠᱟ ᱢᱟᱱᱰᱣᱟ, ᱢᱟᱠᱞᱟ, ᱩᱛᱛᱚᱨᱯᱟᱲᱟ, ᱦᱩᱜᱽᱞᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾